ᱞᱟᱹᱴᱩ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱡᱚᱦᱟᱨ ᱮᱢ ᱠᱟᱛᱮ ᱛᱮᱦᱮᱧ ᱫᱚ ᱢᱟᱱᱚᱛᱟᱱ ᱯᱤ ᱳ ᱵᱳᱰᱤᱝ ᱚᱞᱟᱜ ᱛᱩᱭᱩ ᱵᱤᱪᱟᱹᱨ ᱠᱟᱹᱦᱱᱤᱧ ᱯᱟᱲᱦᱟᱣ ᱟᱸᱡᱚᱢ ᱟᱵᱚᱱ ᱠᱟᱱᱟ᱾ ᱛᱩᱭᱩ ᱵᱤᱪᱟᱹᱨ᱾ ᱥᱮᱫᱟᱭ ᱨᱮ ᱢᱤᱫᱴᱟᱝ ᱨᱟᱡᱽ ᱮ ᱛᱟᱦᱮᱸ ᱠᱟᱱᱟ ᱟᱨ ᱩᱱᱤ ᱨᱮᱱ ᱢᱤᱫ ᱜᱚᱴᱮᱡ ᱠᱚᱲᱟ ᱜᱤᱫᱽᱨᱟᱹᱭ ᱛᱟᱦᱮᱸ ᱠᱟᱱ ᱛᱟᱭᱟ᱾ ᱠᱷᱟᱱ ᱜᱮ ᱩᱱᱤ ᱜᱤᱫᱽᱨᱟᱹᱭ ᱦᱟᱨᱟ ᱟᱨ ᱵᱩᱫ ᱟᱹᱠᱤᱞ ᱮᱱ ᱠᱷᱟᱱ ᱢᱤᱫ ᱫᱤᱱ ᱫᱚ ᱟᱡ ᱟᱯᱟᱛᱮ ᱜᱟᱞᱢᱟᱨᱟᱣᱟᱭ ᱠᱟᱱᱟ, "ᱭᱮ ᱵᱮᱴᱟ, ᱡᱟᱦᱟᱸ ᱦᱤᱞᱳᱜ ᱤᱧᱤᱧ ᱜᱚᱡ ᱞᱮᱱ ᱠᱷᱟᱱ ᱫᱚ ᱟᱢ ᱫᱚ ᱢᱟᱨᱟᱝ ᱦᱚᱲ ᱛᱩᱞᱩᱡ ᱵᱟᱲᱮ ᱦᱤᱨᱞᱟᱹᱜ ᱢᱮ᱾ ᱢᱟᱨᱟᱝ ᱦᱚᱲ ᱛᱩᱞᱩᱡ ᱦᱤᱨᱞᱟᱹᱜ ᱫᱚ ᱵᱩᱜᱤ ᱜᱮᱭᱟ᱾" ᱟᱫᱚ ᱛᱤᱱᱟᱹᱜ ᱫᱤᱱ ᱛᱟᱭᱚᱢ ᱛᱮ ᱪᱚᱝ ᱟᱯᱟᱛ ᱦᱚᱸᱭ ᱜᱚᱡ ᱮᱱᱟ᱾ ᱟᱫᱚ ᱩᱱᱤ ᱠᱚᱲᱟ ᱫᱚ ᱟᱡ ᱮ ᱦᱤᱨᱞᱟᱹᱜ ᱞᱟᱹᱜᱤᱫ ᱦᱟᱯᱲᱟᱜ ᱦᱚᱲᱮ ᱧᱟᱢ ᱵᱟᱲᱟᱭᱮᱫ ᱠᱚᱣᱟ᱾ ᱟᱫᱚ ᱠᱷᱟᱱ ᱜᱮ ᱚᱱᱟ ᱛᱟᱠ ᱨᱮ ᱢᱤᱫᱴᱟᱝ ᱨᱟᱡᱽ ᱯᱟᱹᱞᱠᱤ ᱛᱮᱠᱚ ᱜᱚᱜ ᱟᱹᱜᱩᱭᱮᱫᱮ ᱠᱟᱱ ᱛᱟᱦᱮᱸ ᱠᱟᱱ ᱨᱮ ᱠᱷᱮᱱ ᱞᱮᱠᱟ ᱢᱤᱫᱴᱟᱝ ᱛᱩᱭᱩ ᱞᱮᱸᱜᱟ ᱯᱟᱦᱴᱟ ᱠᱷᱚᱱ ᱡᱚᱡᱚᱢ ᱯᱟᱦᱴᱟ ᱛᱮ ᱩᱱᱠᱩ ᱞᱟᱦᱟ ᱨᱮᱭ ᱧᱤᱨ ᱯᱟᱨᱚᱢᱮᱱᱟ᱾ ᱨᱟᱡᱽ ᱫᱚ ᱩᱱᱤ ᱛᱩᱭᱩᱭᱮ ᱧᱮᱞ ᱠᱮᱫᱮ ᱠᱷᱟᱱ ᱟᱡᱟᱜ ᱯᱟᱹᱞᱠᱤ ᱠᱷᱚᱱ ᱟᱬᱜᱚ ᱜᱚᱫ ᱮᱱᱛᱮ ᱩᱱᱤ ᱛᱩᱭᱩ ᱥᱮᱡ ᱥᱟᱢᱟᱝ ᱠᱟᱛᱮ ᱵᱩᱜᱤ ᱛᱮᱭ ᱥᱟᱞᱟᱢ ᱥᱟᱞᱟᱢ ᱠᱮᱫᱼᱟ, ᱡᱮᱢᱚᱱ ᱚᱠᱟ ᱠᱟᱹᱢᱤ ᱞᱟᱹᱜᱤᱫ ᱮ ᱪᱟᱞᱟᱜ ᱠᱟᱱ, ᱚᱱᱟ ᱡᱮᱢᱚᱱ ᱯᱩᱨᱟᱹᱣ ᱛᱟᱭ ᱢᱟ, ᱚᱱᱟ ᱧᱩᱛᱩᱢ ᱛᱮ ᱥᱟᱞᱟᱢ ᱜᱚᱫ ᱟᱫᱮᱭᱟ᱾ ᱟᱫᱚ ᱠᱷᱟᱱ ᱜᱮ ᱩᱱᱤ ᱠᱚᱲᱟ ᱫᱚ ᱩᱱᱤ ᱨᱟᱡᱽ ᱨᱮᱭᱟᱜ ᱫᱚᱥᱟ ᱢᱩᱪᱟᱹᱫ ᱦᱟᱹᱵᱤᱡ ᱛᱟᱱ ᱢᱟᱱᱮ ᱧᱮᱞ ᱠᱮᱫᱮᱭᱟ᱾ ᱟᱨ ᱟᱭᱟᱜ ᱢᱚᱱᱮ ᱨᱮᱭ ᱢᱮᱱ ᱠᱮᱫᱼᱟ, "ᱫᱷᱚᱨᱟ ᱜᱮ ᱱᱩᱭ ᱛᱩᱭᱩ ᱫᱚ ᱡᱟᱹᱱᱤᱡ ᱢᱟᱨᱟᱝ ᱦᱩᱫᱟᱹ ᱨᱮᱱ ᱠᱟᱱᱟᱭ, ᱚᱱᱟ ᱛᱮᱜᱮ ᱨᱟᱡᱽ ᱦᱚᱸ ᱨᱟᱡᱽ ᱮ ᱥᱟᱞᱟᱢ ᱟᱫᱮᱭᱟ᱾" ᱚᱱᱟ ᱱᱤᱴᱟᱱ ᱛᱮ ᱩᱱᱤ ᱠᱚᱲᱟ ᱫᱚ ᱨᱟᱡᱽ ᱮ ᱥᱟᱞᱟᱢ ᱟᱫᱮᱭᱟ ᱟᱨ ᱩᱱᱤ ᱛᱩᱭᱩ ᱜᱮ ᱯᱟᱸᱡᱟ ᱠᱮᱫᱮᱭᱟ᱾ ᱟᱨ ᱯᱟᱸᱡᱟ ᱯᱟᱸᱡᱟ ᱛᱮ ᱢᱤᱫᱴᱟᱝ ᱵᱷᱩᱜᱟᱹᱜ ᱨᱮᱭ ᱯᱟᱸᱡᱟ ᱟᱫᱮᱨ ᱠᱮᱫᱮᱭᱟ᱾ ᱟᱨ ᱩᱱᱤ ᱠᱚᱲᱟ ᱦᱚᱸ ᱚᱱᱟ ᱵᱷᱩᱜᱟᱹᱜ ᱴᱷᱮᱱ ᱜᱮᱭ ᱫᱩᱲᱩᱵ ᱮᱱᱟ᱾ ᱟᱨ ᱩᱱᱤ ᱛᱩᱭᱩ ᱨᱮᱱ ᱮᱸᱜᱟ ᱦᱚᱯᱚᱱ ᱥᱟᱱᱟᱢ ᱜᱮ ᱚᱱᱟ ᱵᱷᱩᱜᱟᱹᱜ ᱨᱮᱠᱚ ᱛᱟᱦᱮᱸ ᱠᱟᱱᱟ᱾ ᱟᱨ ᱵᱟᱨ ᱥᱤᱧ ᱯᱮ ᱢᱟᱦᱟᱭ ᱦᱚᱨᱦᱚ ᱠᱮᱫ ᱠᱚ ᱠᱷᱟᱱ ᱮᱸᱜᱟ ᱦᱚᱯᱚᱱ ᱠᱟᱹᱣᱢᱟᱹᱣ ᱵᱩᱜᱤ ᱛᱮᱠᱚ ᱜᱟᱨᱡᱟᱣ ᱠᱮᱫᱟ᱾ ᱟᱨ ᱦᱚᱯᱚᱱ ᱢᱟᱭᱟᱛᱮ ᱮᱸᱜᱟ ᱟᱹᱰᱭᱟᱹ ᱠᱤᱱ ᱱᱤᱫ ᱠᱮᱫᱟ, "ᱢᱟ, ᱡᱟᱦᱟᱸ ᱞᱮᱠᱟ ᱛᱮᱞᱟᱝ ᱵᱤᱫᱟᱹ ᱠᱟᱭᱟ᱾" ᱟᱫᱚ ᱱᱤᱫ ᱠᱮᱫ ᱛᱮ ᱢᱤᱫᱴᱟᱝ ᱜᱟᱹᱭ ᱠᱤᱱ ᱮᱢᱟᱫᱮᱭᱟ᱾ ᱟᱫᱚ ᱩᱱᱤ ᱜᱟᱹᱭ ᱨᱮᱭᱟᱜ ᱜᱩᱱ ᱫᱚ ᱱᱚᱝᱠᱟ ᱛᱟᱦᱮᱸ ᱠᱟᱱ ᱛᱟᱭᱟ, ᱡᱟᱦᱟᱱᱟᱜ ᱜᱮᱢ ᱠᱚᱭᱮ, ᱚᱱᱟ ᱜᱮ ᱩᱞᱟᱹ ᱛᱩᱫᱟ᱾ ᱩᱱᱤ ᱜᱟᱹᱭ ᱠᱤᱱ ᱮᱢᱟᱫᱮᱭᱟ ᱟᱨ ᱠᱤᱱ ᱢᱮᱛᱟᱫᱮᱭᱟ, "ᱢᱟ, ᱱᱩᱭ ᱜᱟᱹᱭ ᱞᱤᱧ ᱮᱢᱟᱢ ᱠᱟᱱᱟ, ᱤᱫᱤ ᱡᱚᱝ ᱢᱮ, ᱟᱨ ᱡᱟᱦᱟᱱᱟᱜ ᱜᱮ ᱡᱟᱹᱨᱩᱲᱟᱢ, ᱚᱱᱟ ᱜᱮ ᱠᱚᱭᱮ ᱢᱮ᱾" ᱟᱨ ᱩᱱᱤ ᱠᱚᱲᱟ ᱫᱚ ᱩᱱᱤ ᱜᱟᱹᱭ ᱜᱮᱭᱮ ᱤᱫᱤ ᱠᱮᱫᱮᱭᱟ᱾ ᱪᱟᱞᱟᱜ ᱪᱟᱞᱟᱜ ᱛᱮ ᱢᱤᱫᱴᱟᱝ ᱵᱟᱸᱫ ᱮ ᱛᱤᱭᱳᱜ ᱠᱮᱫᱼᱟ ᱟᱨ ᱨᱮᱸᱜᱮᱡ ᱠᱮᱫᱮ ᱛᱮ ᱚᱸᱰᱮ ᱜᱮ ᱜᱟᱹᱭ ᱦᱚᱸ ᱫᱟᱜ ᱮ ᱟᱹᱧᱩ ᱟᱫᱮᱭᱟ ᱟᱨ ᱟᱡ ᱦᱚᱸᱭᱮ ᱫᱟᱹᱛᱟᱹᱣᱱᱤᱭᱮᱱᱟ ᱟᱨ ᱛᱷᱟᱹᱨᱤ ᱵᱟᱹᱴᱤ ᱠᱚ ᱯᱟᱹᱦᱤᱞ ᱫᱚᱭ ᱠᱚᱭ ᱠᱮᱫᱮᱭᱟ᱾ ᱤᱱᱟᱹ ᱠᱟᱛᱮ ᱡᱚᱞ ᱯᱟᱱ ᱦᱚᱸᱭ ᱠᱚᱭ ᱠᱮᱫᱮᱭᱟ᱾ ᱤᱱᱟᱹ ᱠᱚ ᱡᱚᱢ ᱵᱟᱲᱟ ᱠᱟᱛᱮ ᱟᱫᱚᱭ ᱠᱚᱭ ᱠᱮᱫᱮᱭᱟ ᱪᱟᱣᱞᱤ, ᱫᱟᱹᱞ, ᱵᱩᱞᱩᱝ, ᱥᱩᱱᱩᱢ ᱟᱨ ᱡᱚᱛᱚ ᱡᱟᱹᱨᱩᱲ ᱡᱤᱱᱤᱥ ᱪᱮᱫ ᱠᱚ ᱟᱡ ᱡᱚᱢ ᱥᱟᱱᱟ ᱠᱮᱫᱮᱭᱟ, ᱚᱱᱟ ᱫᱚ ᱡᱚᱛᱚᱭ ᱠᱚᱭ ᱠᱮᱫᱮᱭᱟ᱾ ᱚᱱᱟ ᱛᱟᱠ ᱨᱮ ᱢᱮᱱᱠᱷᱟᱱ ᱢᱤᱫᱴᱟᱝ ᱢᱟᱹᱭᱡᱩ ᱫᱟᱜ ᱛᱮᱭᱮ ᱥᱮᱱ ᱞᱮᱱ ᱛᱟᱦᱮᱸ ᱠᱟᱱᱟ᱾ ᱟᱨ ᱩᱱᱤ ᱢᱟᱹᱭᱡᱩ ᱫᱚ ᱮᱛᱚᱦᱚᱵ ᱠᱷᱚᱱ ᱛᱟᱱ ᱢᱟᱱᱮ ᱧᱮᱧᱮᱞ ᱠᱟᱱ ᱛᱟᱦᱮᱸ ᱠᱟᱱᱟ᱾ ᱥᱟᱱᱟᱢ ᱚᱱᱟ ᱠᱚᱭ ᱧᱮᱞ ᱢᱩᱪᱟᱹᱫ ᱠᱮᱫ ᱠᱤᱱ ᱠᱷᱟᱱ ᱦᱟᱠᱚ ᱯᱟᱠᱚ ᱚᱲᱟᱜ ᱛᱮ ᱨᱩᱣᱟᱹᱲ ᱥᱮᱱᱮᱱ ᱛᱮ ᱟᱡᱨᱮᱱ ᱡᱟᱶᱟᱭ ᱛᱮᱫ ᱡᱚᱛᱚ ᱥᱚᱢᱵᱟᱫ ᱮ ᱞᱟᱹᱭ ᱟᱫᱮᱭᱟ᱾ ᱟᱨᱮ ᱢᱮᱛᱟᱫᱮᱭᱟ, "ᱫᱩ ᱪᱟᱞᱟᱜ ᱢᱮ, ᱡᱟᱦᱟᱸ ᱞᱮᱠᱟᱛᱮ ᱮᱲᱮ ᱟᱹᱜᱩᱭᱮᱢ ᱵᱟᱲᱮ ᱩᱱᱤ ᱜᱟᱹᱭ ᱫᱚ᱾" ᱠᱷᱟᱱ ᱩᱱᱤ ᱡᱟᱶᱟᱭ ᱛᱮᱫ ᱫᱚ ᱦᱟᱠᱚ ᱯᱟᱠᱚ ᱧᱤᱨ ᱥᱮᱱ ᱜᱚᱫ ᱮᱱ ᱛᱮ ᱩᱱᱤ ᱠᱚᱲᱟᱭ ᱢᱮᱛᱟᱫᱮᱭᱟ, "ᱤᱭᱟᱹ ᱦᱳ, ᱯᱮᱲᱟ ᱦᱚᱲ, ᱟᱞᱚᱢ ᱪᱟᱞᱟᱜᱼᱟ, ᱱᱤᱛᱚᱜ ᱫᱚ ᱮᱱᱛᱮ ᱛᱟᱞᱟ ᱵᱤᱨ ᱨᱮᱜᱮᱢ ᱧᱤᱫᱟᱹᱜᱼᱟ ᱱᱟᱦᱟᱜ, ᱟᱨ ᱵᱤᱨ ᱦᱚᱸ ᱟᱹᱰᱤ ᱵᱟᱜᱟᱦᱤ ᱟᱠᱟᱱᱟ᱾ ᱫᱮᱞᱟ ᱨᱩᱣᱟᱹᱲ ᱢᱮ, ᱟᱞᱮ ᱴᱷᱮᱱ ᱜᱮ ᱜᱤᱛᱤᱡ ᱴᱷᱟᱹᱭ ᱦᱚᱸᱞᱮ ᱮᱢᱟᱢᱟ ᱱᱟᱦᱟᱜ᱾" ᱟᱫᱚᱭ ᱨᱩᱣᱟᱹᱲ ᱟᱹᱜᱩ ᱠᱮᱫᱮᱭᱟ᱾ ᱟᱨ ᱟᱹᱭᱩᱵ ᱮᱱ ᱠᱷᱟᱱᱮ ᱢᱮᱛᱟᱫᱮᱭᱟ, "ᱢᱟ ᱜᱟᱹᱭ ᱫᱚ ᱜᱚᱲᱟ ᱫᱩᱣᱟᱹᱨ ᱨᱮ ᱛᱚᱞ ᱠᱟᱭ ᱢᱮ, ᱟᱨ ᱟᱢ ᱫᱚ ᱱᱚᱣᱟ ᱯᱤᱸᱰᱟᱹ ᱛᱮ ᱦᱤᱡᱩᱜ ᱢᱮ᱾ ᱟᱹᱰᱤ ᱱᱚᱣᱟ ᱫᱤᱥᱚᱢ ᱫᱚ ᱵᱚᱛᱚᱨ ᱜᱮᱭᱟ᱾" ᱟᱫᱚ ᱥᱟᱹᱨᱤᱜᱮ ᱜᱟᱹᱭ ᱫᱚ ᱜᱚᱲᱟ ᱫᱩᱣᱟᱹᱨ ᱨᱮᱭᱮ ᱛᱚᱞ ᱠᱟᱫᱮᱭᱟ ᱟᱨ ᱟᱡ ᱫᱚ ᱯᱤᱸᱰᱟᱹ ᱨᱮᱭᱮ ᱜᱤᱛᱤᱡ ᱮᱱᱟ᱾ ᱟᱨ ᱟᱹᱰᱤ ᱜᱷᱟᱹᱲᱤ ᱮᱢᱟᱱ ᱛᱮᱭᱟᱜ ᱜᱟᱞᱢᱟᱨᱟᱣ ᱛᱮᱭᱮ ᱵᱚᱫᱷᱟᱣ ᱟᱠᱟᱫᱮᱭᱟ᱾ ᱟᱨ ᱚᱱᱟ ᱛᱟᱭᱚᱢ ᱟᱹᱰᱤ ᱟᱸᱴ ᱫᱩᱫᱲᱩᱢ ᱠᱮᱫᱮᱛᱮ ᱠᱷᱩᱵ ᱮ ᱡᱟᱹᱯᱤᱫ ᱠᱮᱫᱟ᱾ ᱚᱱᱟ ᱛᱟᱠᱨᱮ ᱩᱱᱤ ᱦᱚᱲ ᱫᱚ ᱩᱱᱤ ᱜᱟᱹᱭ ᱨᱟᱲᱟ ᱟᱹᱜᱩ ᱠᱮᱫᱮᱛᱮ ᱟᱡᱨᱮᱱ ᱜᱟᱹᱭ ᱠᱚ ᱛᱩᱞᱩᱡ ᱮ ᱟᱫᱮᱨ ᱠᱟᱫᱮᱭᱟ ᱜᱚᱲᱟ ᱨᱮ, ᱟᱨ ᱟᱡᱨᱮᱱ ᱜᱟᱹᱭ ᱛᱤᱭᱟᱹᱜ ᱩᱰᱩᱠ ᱠᱮᱫᱮᱛᱮ ᱚᱸᱰᱮᱭᱮ ᱛᱚᱞ ᱠᱟᱫᱮᱭᱟ᱾ ᱠᱷᱟᱱ ᱟᱫᱚ ᱟᱸᱜᱟᱭᱮᱱ ᱠᱷᱟᱱ ᱩᱱᱤ ᱠᱚᱲᱟ ᱫᱚ ᱜᱟᱹᱭᱮ ᱧᱮᱞ ᱠᱮᱫᱮᱭᱟ, ᱟᱡᱨᱮᱱ ᱫᱚᱭ ᱵᱟᱝ ᱠᱟᱱᱟ᱾ ᱟᱫᱚᱭ ᱢᱮᱱᱮᱫᱼᱟ, "ᱦᱮᱸᱫᱟ ᱦᱳ, ᱪᱮᱫᱟᱜ ᱜᱟᱹᱭ ᱫᱚᱢ ᱵᱚᱫᱚᱞ ᱟᱹᱫᱤᱧᱟ?" ᱟᱫᱚ ᱩᱱᱤ ᱦᱚᱲᱮ ᱨᱚᱲ ᱨᱩᱣᱟᱹᱲ ᱠᱮᱫᱟ, "ᱚᱠᱚᱨ ᱵᱟᱝ, ᱚᱠᱚᱨᱤᱧ ᱵᱚᱫᱚᱞ ᱟᱠᱟᱫ ᱢᱮ? ᱟᱢ ᱜᱮᱪᱚᱢ ᱛᱚᱞ ᱟᱠᱟᱫᱮ, ᱵᱮᱡᱟᱭ ᱤᱧ ᱫᱚ ᱟᱢᱨᱮᱱ ᱜᱟᱹᱭ ᱞᱟᱹᱜᱤᱫ ᱤᱧ ᱨᱮᱸᱜᱮᱡᱚᱜ ᱠᱟᱱ, ᱤᱧᱨᱮᱱ ᱵᱟᱢ ᱧᱮᱞᱮᱫ ᱠᱚᱛᱤᱧᱟ ᱢᱤᱫ ᱜᱚᱲᱟ ᱜᱟᱹᱭ?" ᱟᱨᱦᱚᱸ ᱩᱱᱤ ᱠᱚᱲᱟᱭ ᱨᱚᱲ ᱨᱩᱣᱟᱹᱲ ᱜᱚᱫ ᱟᱫᱮᱭᱟ, "ᱢᱤᱫ ᱜᱚᱲᱟ ᱢᱟᱧ ᱧᱮᱞᱮᱫ ᱠᱚᱛᱟᱢ ᱜᱮ, ᱟᱨ ᱩᱱᱠᱩ ᱢᱟ ᱵᱟᱹᱧ ᱠᱚᱭᱮᱫ ᱢᱮ, ᱮᱠᱮᱱ ᱤᱧ ᱫᱚ ᱤᱧ ᱨᱮᱱ ᱤᱧ ᱧᱟᱢ ᱠᱟᱱᱟ᱾" ᱠᱷᱟᱱ ᱜᱮ ᱟᱫᱚ ᱚᱱᱠᱟ ᱚᱱᱠᱟ ᱛᱮ ᱠᱟᱹᱯᱷᱟᱹᱨᱤᱭᱟᱹᱜ ᱠᱤᱱ ᱥᱟᱹᱨᱫᱤ ᱠᱮᱫᱼᱟ᱾ ᱠᱷᱟᱱ ᱜᱮ ᱟᱫᱚ ᱚᱱᱟ ᱟᱛᱳ ᱨᱮᱱ ᱦᱚᱲ ᱠᱚ ᱢᱮᱛᱟᱫ ᱠᱤᱱᱟ, "ᱟᱞᱚᱵᱮᱱ ᱠᱟᱹᱯᱷᱟᱹᱨᱤᱭᱟᱹᱜᱼᱟ, ᱵᱟᱱᱟ ᱦᱚᱲ ᱜᱮ ᱦᱚᱲ ᱡᱟᱨᱣᱟ ᱡᱚᱝ ᱵᱮᱱ, ᱚᱠᱚᱭ ᱠᱚ ᱟᱵᱮᱱ ᱨᱮᱱ ᱜᱟᱹᱭ ᱠᱚ ᱧᱮᱞ ᱟᱠᱟᱫ ᱠᱚ?" ᱟᱨ ᱩᱱᱤ ᱠᱚᱲᱟ ᱦᱚᱸᱠᱚ ᱢᱮᱛᱟᱫᱮᱭᱟ, "ᱟᱢ ᱦᱚᱸ ᱩᱱᱤ ᱜᱟᱹᱭ ᱚᱠᱟᱨᱮᱢ ᱧᱟᱢ ᱟᱠᱟᱫᱮᱭᱟ, ᱩᱱᱠᱩ ᱦᱚᱲ ᱵᱟᱲᱮ ᱟᱹᱜᱩ ᱠᱚᱢ᱾" ᱟᱫᱚ ᱠᱚ ᱱᱮᱰᱟ ᱠᱮᱫᱼᱟ᱾ ᱟᱨ ᱩᱱᱤ ᱠᱚᱲᱟ ᱫᱚ ᱛᱩᱭᱩ ᱴᱷᱮᱱᱮ ᱥᱮᱱ ᱮᱱᱟ᱾ ᱟᱨ ᱟᱭᱟᱜ ᱥᱟᱱᱟᱢ ᱫᱩᱠ ᱮ ᱞᱟᱹᱭᱟᱫ ᱠᱤᱱᱟ᱾ ᱟᱨ ᱱᱮᱰᱟ ᱫᱤᱱ ᱥᱮᱴᱮᱨᱮᱱ ᱠᱷᱟᱱ ᱩᱱᱤ ᱠᱚᱲᱟ ᱫᱚ ᱛᱳᱭᱳᱭ ᱟᱹᱜᱩ ᱠᱮᱫᱮᱭᱟ᱾ ᱵᱟᱱᱟᱨ ᱜᱮ ᱮᱸᱜᱟ ᱟᱹᱰᱭᱟᱹ ᱠᱤᱱ ᱦᱮᱡ ᱮᱱᱟ᱾ ᱟᱨ ᱩᱱᱤ ᱫᱚᱥᱟᱨᱤᱡ ᱫᱚ ᱠᱷᱩᱵ ᱢᱚᱴᱟ ᱢᱚᱴᱟ ᱨᱟᱡᱽ ᱦᱚᱲ ᱠᱚᱭ ᱵᱟᱹᱱᱤᱡᱽ ᱠᱮᱫ ᱠᱚᱣᱟ ᱟᱨ ᱡᱚᱛᱚ ᱦᱚᱲ ᱴᱟᱠᱟᱭ ᱮᱢᱟᱫ ᱠᱚᱣᱟ, ᱡᱮᱢᱚᱱ ᱟᱡ ᱥᱮᱡ ᱜᱮ ᱥᱟᱱᱟᱢ ᱦᱚᱲ ᱠᱚ ᱨᱚᱲ᱾ ᱠᱷᱟᱱ ᱜᱮ ᱟᱫᱚ ᱥᱟᱹᱞᱤᱥ ᱠᱚ ᱫᱩᱲᱩᱵ ᱮᱱᱟ᱾ ᱟᱫᱚ ᱠᱷᱟᱱ ᱜᱮ ᱩᱱᱤ ᱛᱩᱭᱩ ᱟᱹᱰᱭᱟᱹᱭ ᱮᱦᱚᱵ ᱠᱮᱫ ᱛᱟᱠᱚᱣᱟ, "ᱭᱟᱹᱦᱳ ᱵᱷᱟᱞᱟ, ᱟᱹᱞᱤᱧ ᱵᱟᱱᱟ ᱦᱚᱲ ᱜᱮ ᱦᱟᱲᱟᱢ ᱵᱩᱰᱷᱤ ᱨᱮᱭᱟᱜ ᱵᱤᱪᱟᱹᱨ ᱯᱟᱹᱦᱤᱞ ᱛᱟᱹᱞᱤᱧ ᱯᱮ᱾ ᱵᱷᱟᱞᱟ ᱵᱟᱱᱟ ᱦᱚᱲ ᱢᱤᱫ ᱛᱮᱜᱮᱞᱤᱧ ᱡᱚᱢ ᱧᱩᱭᱮᱫᱼᱟ ᱟᱨ ᱛᱟᱦᱮᱸ ᱦᱚᱸ ᱢᱤᱫ ᱛᱮᱜᱮᱞᱤᱧ ᱛᱟᱦᱮᱱ ᱠᱟᱱᱟ᱾ ᱪᱤᱠᱟᱹᱛᱮ ᱤᱧ ᱫᱚ ᱢᱤᱫ ᱫᱷᱟᱣ ᱜᱤᱧ ᱤᱡ ᱮᱫᱼᱟ ᱟᱨ ᱮᱸᱜᱟ ᱫᱚ ᱯᱮ ᱫᱷᱟᱣ?" ᱠᱷᱟᱱ ᱜᱮ ᱛᱷᱚ ᱚᱠᱚᱭ ᱦᱚᱸ ᱪᱮᱫ ᱦᱚᱸ ᱵᱟᱠᱚ ᱨᱚᱲ ᱨᱩᱣᱟᱹᱲ ᱫᱟᱲᱮᱭᱟᱫᱼᱟ᱾ ᱟᱫᱚ ᱠᱷᱟᱱ ᱜᱮ ᱮᱸᱜᱟ ᱠᱚ ᱠᱩᱞᱤ ᱠᱮᱫᱮᱭᱟ, "ᱪᱮᱠᱟᱛᱮ ᱟᱢ ᱫᱚ ᱯᱮ ᱫᱷᱟᱣᱮᱢ ᱤᱡ ᱮᱫᱼᱟ ᱟᱨ ᱟᱹᱰᱭᱟᱹ ᱫᱚ ᱢᱤᱫ ᱫᱷᱟᱣ ᱜᱮ?" ᱠᱷᱟᱱ ᱜᱮ ᱟᱫᱚ ᱛᱩᱭᱩ ᱮᱸᱜᱟᱭ ᱞᱟᱹᱭ ᱟᱠᱚ ᱠᱟᱱᱟ, "ᱵᱟᱝᱢᱟ ᱚᱠᱚᱭ ᱵᱮᱫᱷᱚᱨᱚᱢ ᱠᱚ ᱵᱤᱪᱟᱹᱨᱟ, ᱩᱱᱠᱩ ᱨᱮᱱ ᱥᱟᱛ ᱜᱩᱥᱴᱤ ᱨᱮ ᱯᱟᱲᱟᱣᱚᱜᱼᱟ ᱚᱱᱟ ᱵᱟᱨ ᱫᱷᱟᱣ ᱨᱮᱭᱟᱜ ᱤᱡ ᱫᱚ, ᱟᱨ ᱢᱤᱫ ᱫᱷᱟᱣ ᱤᱡ ᱫᱚ ᱟᱹᱰᱭᱟᱹᱧ ᱡᱩᱨᱤ ᱟᱛᱟᱭ ᱠᱟᱱᱟ᱾" ᱠᱷᱟᱱ ᱜᱮ ᱚᱱᱟ ᱠᱟᱛᱷᱟ ᱟᱸᱡᱚᱢ ᱛᱮ ᱵᱤᱪᱟᱹᱨ ᱠᱚ ᱫᱚ ᱠᱚ ᱛᱷᱟᱨ ᱵᱷᱟᱥᱟᱣ ᱮᱱᱟ ᱟᱨ ᱢᱚᱱᱮ ᱢᱚᱱᱮ ᱛᱮᱠᱚ ᱢᱮᱱᱣᱟᱱᱟ, "ᱮᱲᱮ ᱱᱟᱦᱟᱜ ᱵᱚᱱ ᱨᱚᱲ ᱞᱮᱨᱮ ᱢᱟ ᱛᱩᱭᱩ ᱤᱡ ᱟᱵᱚᱨᱮ ᱯᱟᱲᱟᱣᱚᱜᱼᱟ᱾" ᱚᱱᱟᱛᱮ ᱮᱲᱮ ᱵᱟᱠᱚ ᱨᱚᱲ ᱫᱟᱲᱮᱭᱟᱫᱼᱟ᱾ ᱠᱷᱟᱱ ᱜᱮ ᱚᱠᱚᱭ ᱚᱲᱟᱜ ᱨᱮᱭᱮ ᱜᱤᱛᱤᱡ ᱞᱮᱱ ᱛᱟᱦᱮᱸ ᱠᱟᱱ, ᱩᱱᱤ ᱦᱚᱲ ᱫᱚ ᱨᱟᱡᱽ ᱠᱚ ᱢᱮᱛᱟᱫᱮᱭᱟ, "ᱚᱠᱟᱨᱮ ᱜᱟᱹᱭ ᱯᱟᱞ ᱫᱚ ᱢᱮᱱᱟᱜ ᱠᱚᱣᱟ?" ᱠᱷᱟᱱᱮ ᱞᱟᱹᱭᱟᱫ ᱠᱚᱣᱟ, "ᱯᱷᱟᱞᱱᱟ ᱴᱟᱺᱰᱤ ᱨᱮᱠᱚ ᱟᱹᱛᱤᱧ ᱮᱫ ᱠᱚᱣᱟ᱾" ᱢᱮᱛᱟ ᱫᱮᱭᱟ ᱠᱚ, "ᱱᱚᱸᱰᱮ ᱟᱹᱜᱩ ᱚᱪᱚ ᱠᱚᱢ᱾" ᱟᱹᱜᱩ ᱠᱮᱫ ᱠᱚᱣᱟ ᱠᱚ ᱠᱷᱟᱱ ᱜᱮᱠᱚ ᱢᱮᱛᱟᱫ ᱠᱤᱱᱟ ᱛᱩᱭᱩ ᱛᱟᱹᱠᱤᱱ ᱦᱟᱲᱟᱢ ᱵᱩᱰᱷᱤ, "ᱢᱟ, ᱮᱸᱰᱮᱠᱷᱟᱱ ᱟᱵᱮᱱ ᱵᱮᱱ ᱮᱢ ᱟᱠᱟᱣᱟᱫᱮ ᱜᱟᱹᱭ ᱢᱟ ᱧᱮᱞ ᱩᱨᱩᱢᱮ ᱵᱮᱱ᱾" ᱠᱷᱟᱱ ᱜᱮ ᱛᱩᱭᱩ ᱟᱹᱰᱭᱟᱹ ᱫᱚ ᱩᱱᱟᱹᱜ ᱜᱟᱹᱭ ᱛᱟᱞᱟᱨᱮ ᱵᱚᱞᱚᱭᱮᱱ ᱛᱮ ᱩᱱᱤ ᱜᱟᱹᱭ ᱵᱟᱪᱷᱟᱣ ᱛᱩᱫ ᱠᱮᱫᱮ ᱛᱮᱭᱮ ᱛᱤᱭᱟᱹᱜ ᱩᱰᱩᱝ ᱠᱮᱫᱮᱭᱟ ᱟᱨ ᱠᱚᱲᱟᱭ ᱡᱤᱢᱟᱹᱣᱟᱫᱮᱭᱟ᱾ ᱠᱷᱟᱱ ᱩᱱᱠᱩ ᱵᱤᱪᱟᱹᱨ ᱠᱚ ᱫᱚᱠᱚ ᱛᱷᱟᱠᱮᱱ ᱛᱮ ᱟᱯᱟᱱ ᱟᱹᱯᱤᱱ ᱚᱲᱟᱜ ᱛᱮᱠᱚ ᱨᱩᱣᱟᱹᱲ ᱵᱟᱲᱟᱭᱮᱱᱟ᱾ ᱟᱨ ᱛᱩᱭᱩ ᱦᱚᱸ ᱟᱹᱠᱤᱱᱟᱜ ᱫᱟᱸᱫᱮᱨ ᱛᱮᱠᱤᱱ ᱨᱩᱣᱟᱹᱲ ᱪᱟᱞᱟᱣᱮᱱᱟ᱾ ᱟᱨ ᱩᱱᱤ ᱠᱚᱲᱟ ᱦᱚᱸ ᱟᱫᱚᱭ ᱪᱟᱞᱟᱣ ᱤᱫᱤᱭᱮᱱᱟ ᱚᱠᱟ ᱥᱮᱡ ᱟᱭᱟᱜ ᱫᱤᱥᱚᱢ ᱢᱮᱱᱟᱜᱼᱟ᱾ ᱢᱩᱪᱟᱹᱫ ᱮᱱᱟ᱾